ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱧᱮᱞ ᱯᱮ, ᱧᱮᱞ ᱧᱮᱞ ᱛᱮ ᱦᱳᱲᱳ ᱵᱮᱞᱮᱭᱮᱱᱟ, ᱤᱨ ᱦᱩᱭᱱᱟ᱾ ᱫᱤᱭᱮ ᱱᱚᱜᱼᱚᱭ ᱠᱷᱟᱹᱨᱟᱹᱭ ᱠᱚ ᱦᱟᱥᱟ ᱦᱩᱭᱩᱜ ᱠᱟᱱᱟ᱾ ᱱᱚᱣᱟ ᱠᱷᱟᱹᱨᱟᱹᱭ ᱠᱚ ᱦᱟᱥᱟ ᱯᱚᱨᱮ ᱟᱹᱜᱩᱭ ᱦᱩᱭᱩᱜᱼᱟ, ᱫᱟᱞ ᱦᱩᱭᱩᱜᱼᱟ᱾ ᱢᱟᱱᱮ ᱱᱤᱭᱟᱹ ᱟᱸᱜᱷᱟᱲ ᱵᱚᱸᱜᱟ ᱫᱚ ᱯᱩᱨᱟᱹ ᱦᱳᱲᱳ ᱠᱟᱹᱢᱤ, ᱢᱟᱱᱮ ᱮᱛᱚ ᱠᱟᱹᱢᱤ ᱵᱟᱹᱲᱛᱤ ᱪᱟᱵᱟᱣ ᱟᱠᱟᱱᱟ, ᱢᱟᱱᱮ ᱱᱚᱣᱟ ᱟᱸᱜᱷᱟᱲ ᱵᱚᱸᱜᱟ ᱫᱚ ᱦᱳᱲᱳ ᱠᱟᱹᱢᱤ ᱛᱮᱜᱮ ᱫᱤᱱ ᱯᱟᱨᱚᱢᱚᱜᱼᱟ, ᱦᱮᱸ ᱵᱟᱝ ᱥᱮ? ᱫᱤᱭᱮ ᱱᱚᱜᱼᱚᱭ ᱢᱟᱱᱮ ᱦᱟᱥᱟ ᱫᱚ ᱜᱮᱢᱮᱨ ᱞᱮᱫᱟᱞᱮ᱾ ᱟᱨ ᱛᱮᱦᱮᱧ ᱫᱚ ᱦᱚᱪᱪᱷᱮ ᱛᱤᱱᱟᱹᱜ ᱫᱤᱱ ᱵᱮᱥ ᱦᱩᱭ ᱠᱟᱱᱟ, 5-6 ᱫᱤᱱ ᱪᱚ ᱛᱟᱨ ᱵᱮᱥᱤ ᱪᱚ ᱦᱩᱭ ᱠᱟᱱᱟ, ᱵᱟᱹᱧ ᱞᱟᱹᱭ ᱫᱟᱲᱮᱭᱟᱜ ᱠᱟᱱᱟ᱾ ᱢᱟᱱᱮ ᱟᱹᱜᱩ ᱠᱚᱨᱟ ᱜᱮ ᱛᱟᱦᱮᱸ ᱠᱟᱱᱟ᱾ ᱫᱤᱭᱮ ᱩᱱᱫᱤᱱ ᱵᱟᱞᱮ ᱦᱟᱥᱟ ᱟᱠᱟᱫᱟ᱾ ᱱᱚᱜᱼᱚᱭ ᱞᱮ ᱦᱟᱥᱟᱭᱮᱫᱟ ᱛᱮᱦᱮᱧ᱾ ᱢᱟᱱᱮ ᱯᱳᱭᱞᱳ ᱫᱚ ᱫᱟᱜ ᱛᱮ ᱦᱟᱥᱟᱭ ᱦᱩᱭᱩᱜᱼᱟ, ᱛᱟᱨᱯᱚᱨᱮ ᱪᱮᱛᱟᱱ ᱨᱮ ᱡᱮᱨᱮᱲ ᱦᱩᱭᱩᱜᱼᱟ᱾ ᱚᱱᱟᱜᱮ ᱱᱚᱜᱼᱚᱭ ᱵᱟᱵᱟ, ᱟᱡ ᱵᱟᱵᱟ ᱛᱟᱞᱮ ᱞᱤᱧ ᱞᱟᱜᱟᱣ ᱠᱟᱱᱟ᱾ ᱪᱮᱫ ᱤᱧ ᱢᱮᱛᱟ ᱯᱮᱭᱟ, ᱢᱟᱱᱮ ᱪᱮᱫ ᱩᱱᱟᱹᱜ ᱜᱟᱱ ᱠᱟᱹᱢᱤ ᱡᱳᱨ ᱠᱟᱱᱟ᱾ ᱤᱧ ᱫᱚ ᱩᱱᱟᱹᱜ ᱵᱟᱹᱧ ᱠᱟᱹᱢᱤ ᱨᱮᱦᱚᱸ, ᱛᱟᱹᱣ ᱨᱮᱦᱚᱸ ᱴᱩᱠᱴᱟᱠ ᱫᱚ ᱠᱟᱹᱢᱤ ᱜᱮ ᱦᱩᱭᱩᱜᱼᱟ, ᱦᱮᱸ ᱵᱟᱝ ᱥᱮ? ᱠᱷᱮᱛ ᱨᱮ ᱦᱳᱲᱳ ᱤᱨ ᱵᱟᱹᱧ ᱪᱟᱞᱟᱜ ᱠᱟᱱᱟ, ᱢᱟᱱᱮ ᱵᱟᱹᱧ ᱪᱟᱞᱟᱣ ᱫᱟᱲᱮᱭᱟᱜ ᱠᱟᱱᱟ ᱱᱤᱛᱚᱜ ᱫᱚ ᱵᱟᱵᱟ ᱦᱚᱛᱮᱡ ᱛᱮ, ᱵᱟᱠᱷᱟᱱ ᱴᱩᱠᱴᱟᱠ ᱫᱚ ᱪᱟᱞᱟᱣ ᱜᱮ ᱦᱩᱭ ᱠᱚᱜᱼᱟ᱾ ᱟᱨ ᱤᱱᱟᱹ ᱦᱚᱛᱮᱡ ᱛᱮ ᱚᱲᱟᱜ ᱨᱮᱫᱚ ᱢᱟᱱᱮ ᱠᱷᱟᱹᱨᱟᱹᱭ ᱦᱟᱥᱟ ᱫᱚᱧ ᱜᱚᱲᱚᱣᱟᱭ ᱠᱟᱱᱟ᱾ ᱤᱧ ᱥᱮ ᱢᱟᱴᱷ ᱨᱮ ᱵᱟᱹᱧ ᱪᱟᱞᱟᱣ ᱫᱟᱲᱮᱭᱟᱜ ᱠᱟᱱᱟ, ᱛᱟᱦᱚᱞᱮ ᱚᱲᱟᱜ ᱨᱮᱫᱚ ᱜᱚᱲᱚ ᱜᱮ ᱦᱩᱭᱩᱜᱼᱟ, ᱦᱮᱸ ᱵᱟᱝ ᱥᱮ? ᱟᱨ ᱱᱚᱜᱼᱚᱭ ᱢᱟᱱᱮ ᱪᱮᱫ ᱤᱧ ᱞᱟᱹᱭᱟ, ᱛᱮᱦᱮᱧ ᱠᱟᱨᱮᱱ ᱜᱮ ᱵᱟᱹᱱᱩᱜᱼᱟ, ᱤᱱᱟᱹ ᱦᱚᱛᱮᱡ ᱛᱮ ᱢᱟᱱᱮ ᱫᱟᱜ ᱮ ᱜᱮᱢᱮᱨ ᱟᱹᱜᱩᱣᱟᱫᱤᱧᱟ ᱵᱟᱵᱟ ᱟᱡ ᱵᱟᱵᱟ᱾ ᱟᱨ ᱤᱧ ᱯᱩᱨᱟᱹ ᱠᱷᱟᱹᱨᱟᱹᱭ ᱤᱧ ᱮᱠᱞᱟ ᱛᱮᱜᱮᱧ ᱤᱭᱟᱹ ᱠᱟᱫᱟ, ᱡᱟᱵᱠᱟᱣ ᱠᱟᱹᱫᱟᱹᱧ ᱥᱮ ᱡᱟᱵᱠᱟᱣ, ᱦᱮᱸ᱾ ᱪᱮᱫ ᱪᱚ ᱤᱧ ᱫᱚ ᱴᱷᱤᱠ ᱵᱟᱹᱧ ᱫᱟᱲᱮᱭᱟᱜ ᱠᱟᱱᱟ, ᱡᱟᱭᱦᱳᱠ ᱡᱟᱦᱟᱱᱟᱜ ᱜᱮ᱾ ᱯᱩᱨᱟᱹ ᱮᱠᱞᱟ ᱛᱮᱜᱮᱧ ᱤᱭᱟᱹ ᱠᱟᱫᱟ᱾ ᱟᱡ ᱫᱚ ᱫᱟᱜ ᱮ ᱜᱮᱢᱮᱨᱟᱹᱧ ᱠᱟᱱ ᱛᱟᱦᱮᱸᱫ, ᱠᱤᱱᱛᱩ ᱦᱟᱥᱟ ᱫᱚ ᱵᱟᱨ ᱦᱚᱲ ᱛᱮᱜᱮᱞᱤᱧ ᱯᱟᱥᱱᱟᱣ ᱠᱟᱫᱟ᱾ ᱟᱨ ᱚᱱᱛᱮ ᱠᱷᱚᱱ ᱫᱟᱜ ᱮ ᱟᱹᱜᱩᱣᱟᱹᱧ ᱠᱟᱱᱟ, ᱠᱩᱧ ᱠᱷᱚᱱ᱾ ᱵᱟᱠᱷᱟᱱ ᱴᱩᱞᱩ ᱯᱟᱢᱯ ᱞᱤᱧ ᱪᱟᱹᱞᱩ ᱠᱮᱭᱟ ᱢᱮᱱᱛᱮ, ᱠᱟᱨᱮᱱᱴ ᱵᱟᱹᱱᱩᱜᱼᱟ, ᱤᱱᱟᱹ ᱦᱚᱛᱮᱡ ᱛᱮ ᱟᱫᱚ ᱴᱩᱞᱩ ᱯᱟᱢᱯ ᱦᱚᱸ ᱪᱟᱹᱞᱩ ᱵᱟᱝ ᱦᱩᱭ ᱞᱮᱱᱟ᱾ ᱢᱟᱱᱮ ᱟᱨᱦᱚᱸ ᱱᱚᱣᱟ ᱫᱚ ᱦᱚᱪᱪᱷᱮ ᱪᱮᱫ ᱤᱧ ᱞᱟᱹᱭᱟ, ᱢᱤᱫ ᱫᱤᱱ ᱛᱮᱫᱚ ᱱᱚᱣᱟ ᱵᱷᱤᱰᱤᱭᱳ ᱫᱚ ᱵᱟᱹᱧ ᱠᱚᱢᱯᱞᱤᱴ ᱟᱠᱟᱫᱟ᱾ ᱠᱟᱨᱚᱱ ᱫᱚ ᱦᱩᱭᱩᱜ ᱠᱟᱱᱟ, ᱟᱨᱦᱚᱸ ᱦᱟᱥᱟᱭ ᱦᱩᱭᱩᱜᱼᱟ ᱥᱮ, ᱤᱱᱟᱹ ᱦᱚᱛᱮᱡ ᱛᱮ ᱵᱟᱹᱧ ᱠᱚᱢᱯᱞᱤᱴ ᱟᱠᱟᱫᱟ᱾ ᱯᱮ ᱧᱮᱞ ᱮᱫᱟ, ᱚᱱᱛᱮ ᱠᱷᱚᱱ ᱵᱟᱵᱟ ᱟᱡ ᱵᱟᱵᱟ ᱫᱟᱜ ᱮ ᱟᱹᱜᱩᱣᱟᱹᱧ ᱠᱟᱱᱟ᱾ ᱟᱨ ᱤᱧ ᱱᱚᱛᱮ ᱨᱤᱧ ᱚᱱᱟ ᱤᱭᱟᱹ ᱛᱤᱧ ᱤᱭᱟᱹᱭᱮᱫᱟ, ᱛᱟᱞᱮ ᱯᱷᱟᱹᱠᱲᱟᱹᱜ ᱛᱮ ᱥᱚᱢᱟᱱ ᱫᱤᱧ ᱟᱨᱠᱤ᱾ ᱛᱟᱨ ᱢᱚᱫᱽᱫᱷᱮ ᱜᱮ ᱴᱷᱤᱠ ᱴᱷᱟᱠ ᱫᱚ ᱵᱟᱹᱧ ᱥᱚᱢᱟᱱ ᱫᱟᱲᱮ ᱠᱟᱣᱫᱟ, ᱠᱟᱨᱚᱱ ᱫᱚ ᱤᱧ ᱫᱚ ᱩᱱᱟᱹᱜ ᱴᱷᱤᱠ ᱴᱷᱟᱠ ᱦᱟᱥᱟ ᱜᱮ ᱵᱟᱹᱧ ᱵᱟᱲᱟᱭᱟ᱾ ᱵᱟᱠᱷᱟᱱ ᱫᱚ ᱴᱷᱤᱠ ᱴᱷᱟᱠ ᱜᱮ ᱡᱟᱦᱟᱸᱭ ᱮᱠᱫᱚᱢ ᱫᱚᱢᱮ ᱦᱟᱥᱟ ᱠᱚ ᱫᱟᱲᱮᱭᱟᱜᱼᱟ ᱥᱮ, ᱩᱱᱠᱩ ᱫᱚ ᱯᱩᱨᱟᱹ ᱚᱛ ᱠᱚ ᱯᱩᱨᱟᱹ ᱠᱚ ᱥᱚᱢᱟᱱ ᱤᱫᱤᱭᱟ᱾ ᱤᱧᱟᱹᱜ ᱫᱚ ᱵᱟᱝ ᱥᱚᱢᱟᱱ ᱟᱠᱟᱱ ᱛᱤᱧᱟᱹ, ᱩᱥᱩᱞ ᱰᱷᱤᱯᱤ ᱜᱮ ᱢᱮᱱᱟᱜᱼᱟ᱾ ᱟᱨ ᱱᱤᱭᱟᱹ ᱠᱟᱹᱢᱤ ᱠᱚ ᱮᱛᱚ ᱟᱹᱰᱤ ᱜᱷᱟᱹᱲᱤᱡ ᱞᱟᱜᱟᱜᱼᱟ ᱥᱚᱢᱚᱭ, ᱢᱤᱫ ᱜᱷᱟᱹᱲᱤ ᱛᱮᱜᱮ ᱵᱟᱝ ᱦᱩᱭᱩᱜᱼᱟ᱾ ᱟᱨ ᱡᱷᱚᱛᱚ ᱦᱚᱲ ᱜᱮᱯᱮ ᱵᱟᱲᱟᱭ ᱜᱮᱭᱟ, ᱱᱤᱭᱟᱹ ᱠᱟᱹᱢᱤ ᱠᱚᱫᱚ ᱢᱤᱫ ᱜᱷᱟᱹᱲᱤ ᱨᱮᱱᱟᱜ ᱫᱚ ᱵᱟᱝ ᱠᱟᱱᱟ, ᱟᱹᱰᱤ ᱜᱷᱟᱹᱲᱤᱡ ᱞᱟᱜᱟᱜᱼᱟ᱾ ᱟᱨ ᱡᱩᱫᱤ ᱡᱷᱚᱛᱚ ᱢᱟᱱᱮ ᱢᱤᱫ ᱥᱟᱶᱛᱮ ᱨᱮᱰᱤ ᱛᱟᱦᱮᱱᱟ ᱦᱚᱭᱛᱳ, ᱟᱨ ᱵᱟᱨ ᱯᱮ ᱦᱚᱲ ᱡᱩᱫᱤ ᱛᱟᱦᱮᱱᱟᱠᱚ, ᱛᱟᱦᱚᱞᱮ ᱦᱚᱭᱛᱳ ᱦᱩᱭ ᱜᱚᱫᱚᱜᱼᱟ ᱢᱤᱫ ᱜᱷᱟᱹᱲᱤᱡ ᱛᱮ, ᱵᱟᱝᱠᱷᱟᱱ ᱫᱚ ᱵᱟᱝ ᱦᱩᱭᱩᱜᱼᱟ, ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱟᱨ ᱚᱱᱮ ᱚᱸᱰᱮ ᱯᱮ ᱧᱮᱞ ᱮᱫᱟ, ᱱᱚᱣᱟ ᱫᱷᱟᱨᱮ ᱫᱚ ᱯᱩᱨᱟᱹ ᱤᱧᱤᱧ ᱦᱟᱥᱟ ᱟᱠᱟᱫᱟ᱾ ᱪᱮᱫ ᱤᱧ ᱢᱮᱛᱟ ᱯᱮᱭᱟ, ᱮᱛᱚ ᱨᱟᱹᱥᱠᱟᱹᱧ ᱵᱩᱡᱽ ᱠᱮᱫᱟ, ᱮᱛᱚ ᱨᱟᱹᱥᱠᱟᱹ, ᱢᱟᱱᱮ ᱤᱧ ᱫᱚ ᱛᱤᱥ ᱨᱮᱦᱚᱸ ᱱᱚᱝᱠᱟ ᱯᱞᱮᱱ ᱜᱮ ᱵᱟᱝ ᱦᱟᱥᱟᱜ ᱛᱤᱧᱟᱹ᱾ ᱟᱨ ᱛᱮᱦᱮᱧ ᱫᱚ ᱯᱩᱨᱟᱹ ᱯᱞᱮᱱ ᱦᱟᱥᱟ ᱟᱠᱟᱱ ᱛᱤᱧᱟᱹ, ᱮᱛᱚ ᱨᱟᱹᱥᱠᱟᱹ ᱜᱤᱧ ᱵᱩᱡᱽ ᱠᱮᱫᱟ᱾ ᱟᱨ ᱥᱳᱱᱟ ᱟᱡ ᱵᱟᱵᱟᱧ ᱢᱮᱛᱟᱭ ᱠᱟᱱᱟ, "ᱦᱤᱡᱩᱜ ᱢᱮ, ᱫᱮᱞᱟ ᱧᱮᱞ ᱦᱚᱫ ᱛᱤᱧ ᱢᱮ ᱪᱮᱫ ᱞᱮᱠᱟᱧ ᱦᱟᱥᱟ ᱟᱠᱟᱫᱟ᱾" ᱢᱟᱱᱮ ᱚᱱᱠᱟ ᱯᱞᱮᱱ ᱜᱮ ᱵᱟᱹᱧ ᱦᱟᱥᱟ ᱫᱟᱲᱮᱭᱟᱜᱼᱟ᱾ ᱢᱟᱱᱮ ᱱᱤᱭᱟᱹ ᱫᱷᱟᱣ ᱫᱚ ᱤᱪᱪᱷᱟᱹ ᱦᱩᱭ ᱞᱮᱱ ᱛᱤᱧᱟᱹ ᱡᱮᱧ ᱦᱟᱥᱟᱭᱟ, ᱢᱟᱱᱮᱧ ᱫᱟᱲᱮᱭᱟᱜᱼᱟ ᱥᱮ ᱵᱟᱹᱧ ᱫᱟᱲᱮᱭᱟᱜᱼᱟ᱾ ᱢᱟᱱᱮ ᱞᱟᱦᱟ ᱠᱚᱫᱚ ᱤᱧ ᱫᱚ ᱦᱟᱥᱟ ᱜᱮ ᱵᱟᱹᱧ ᱫᱟᱲᱮᱭᱟᱜ ᱛᱟᱦᱮᱸᱫ, ᱪᱮᱫ ᱤᱧ ᱢᱮᱛᱟ ᱯᱮᱭᱟ, ᱦᱟᱥᱟ ᱜᱮ ᱵᱟᱹᱧ ᱫᱟᱲᱮᱭᱟᱜ ᱛᱟᱦᱮᱸᱫ᱾ ᱠᱤᱱᱛᱩ ᱱᱤᱭᱟᱹ ᱫᱷᱟᱣ ᱫᱚ ᱦᱟᱥᱟ ᱠᱟᱛᱮ ᱤᱧ ᱫᱚ ᱫᱚᱢᱮᱧ ᱨᱟᱹᱥᱠᱟᱹ ᱠᱟᱱᱟ, ᱢᱟᱱᱮ ᱦᱩᱭ ᱟᱠᱟᱱ ᱛᱤᱧᱟᱹ, ᱦᱟᱥᱟ ᱫᱟᱲᱮ ᱠᱟᱣᱫᱟᱹᱧ᱾ ᱟᱨ ᱮᱢᱱᱤ ᱛᱮᱜᱮ ᱡᱟᱦᱟᱱ ᱡᱤᱱᱤᱥ ᱡᱩᱫᱤ ᱡᱟᱦᱟᱸ ᱵᱟᱭ ᱫᱟᱲᱮᱭᱟᱜᱼᱟ, ᱡᱩᱫᱤ ᱫᱟᱲᱮ ᱠᱟᱣᱫᱟᱭ, ᱢᱟᱱᱮ ᱪᱮᱫ ᱞᱮᱠᱟ ᱨᱟᱹᱥᱠᱟᱹ ᱵᱩᱡᱷᱟᱹᱜᱼᱟ ᱥᱮ ᱵᱟᱝ? ᱤᱧ ᱦᱚᱸ ᱚᱱᱠᱟ ᱜᱮ ᱨᱟᱹᱥᱠᱟᱹᱧ ᱵᱩᱡᱽ ᱠᱮᱫᱟ ᱱᱤᱛᱚᱜ, ᱢᱟᱱᱮᱧ ᱦᱟᱥᱟ ᱫᱟᱲᱮ ᱠᱟᱣᱫᱟ ᱢᱮᱱᱛᱮ᱾ ᱟᱨ ᱱᱚᱣᱟ ᱫᱷᱟᱨᱮ ᱫᱚ ᱤᱧᱤᱧ ᱦᱟᱥᱟᱭᱮᱫ ᱛᱟᱦᱮᱸᱫ, ᱫᱤᱭᱮ ᱢᱟᱱᱮ ᱱᱚᱜᱼᱚᱭ ᱤᱧᱟᱹᱜ ᱞᱮᱸᱜᱟ ᱫᱷᱟᱨᱮ ᱛᱤᱱ ᱢᱟᱨᱟᱝ ᱤᱧ ᱦᱟᱥᱟ ᱟᱠᱟᱫᱟ, ᱱᱚᱣᱟ ᱫᱚ ᱤᱧ ᱜᱤᱧ ᱦᱟᱥᱟ ᱟᱠᱟᱫᱟ᱾ ᱟᱨ ᱚᱱᱟ ᱫᱷᱟᱨᱮ ᱫᱚ ᱟᱡ ᱵᱩᱰᱤ ᱦᱟᱥᱟᱭᱮᱫᱟᱭ, ᱵᱟᱵᱟ ᱟᱡ ᱵᱩᱰᱤ᱾ ᱢᱟᱱᱮ ᱤᱧ ᱫᱚ ᱠᱟᱪᱟ ᱜᱤᱭᱟᱹᱧ ᱡᱟᱠᱮ ᱵᱚᱞᱮ, ᱩᱱᱟᱹᱜ ᱦᱟᱥᱟ ᱫᱚ ᱟᱹᱣᱨᱤᱧ ᱤᱭᱟᱹᱭᱟ ᱢᱟᱱᱮ᱾ ᱟᱨ ᱚᱱᱟ ᱞᱟᱦᱟ ᱡᱟᱦᱟᱸ ᱯᱮ ᱧᱮᱞ ᱠᱮᱫᱟ, ᱚᱱᱟ ᱫᱚ ᱦᱚᱪᱪᱷᱮ ᱥᱩᱫᱷᱩ ᱤᱭᱟᱹ ᱛᱚ, ᱢᱟᱱᱮ ᱫᱟᱜ ᱟᱛᱮᱫ ᱤᱭᱟᱹ ᱯᱟᱴᱟ ᱛᱮ ᱦᱟᱱᱛᱮ ᱱᱟᱛᱮ, ᱤᱱᱟᱹ ᱦᱚᱛᱮᱡ ᱛᱮ ᱚᱱᱟ ᱫᱚ ᱡᱷᱚᱛᱚ ᱦᱚᱲᱮᱢ ᱫᱟᱲᱮᱭᱟᱜᱼᱟ, ᱵᱟᱭ ᱦᱟᱥᱟ ᱫᱟᱲᱮ ᱦᱚᱲ ᱦᱚᱸ ᱚᱱᱠᱟᱱᱟᱜ ᱫᱚᱭ ᱫᱟᱲᱮᱭᱟᱜᱼᱟ᱾ ᱠᱤᱱᱛᱩ ᱱᱚᱣᱟ ᱡᱟᱦᱟᱸ ᱯᱞᱮᱱ ᱦᱩᱭᱩᱜᱼᱟ ᱚᱛ, ᱚᱱᱟ ᱫᱚ ᱡᱷᱚᱛᱚ ᱦᱚᱲ ᱫᱚ ᱵᱟᱢ ᱫᱟᱲᱮᱭᱟᱜᱼᱟ᱾ ᱟᱨ ᱱᱚᱛᱮ ᱨᱮᱫᱚ ᱯᱮ ᱧᱮᱞ ᱮᱫᱟ, ᱢᱟᱱᱮ ᱱᱚᱣᱟ ᱫᱚ ᱦᱚᱪᱪᱷᱮ ᱥᱮ ᱱᱚᱣᱟ ᱫᱚ ᱱᱟᱣᱟ ᱦᱟᱥᱟ ᱟᱨᱦᱚᱸ ᱟᱹᱜᱩ ᱦᱩᱭ ᱠᱟᱱᱟ, ᱞᱟᱦᱟ ᱛᱮᱱᱟᱜ ᱫᱚ ᱯᱩᱨᱟᱹ ᱪᱟᱵᱟ ᱩᱛᱟᱹᱨ ᱠᱟᱱᱟ᱾ ᱵᱟᱵᱟ ᱟᱡ ᱵᱟᱵᱟ ᱟᱹᱜᱩ ᱠᱟᱫᱟ ᱠᱤᱱ, ᱟᱡ ᱫᱟᱫᱩ ᱛᱟᱹᱠᱤᱱ ᱟᱨᱠᱤ, ᱵᱟᱵᱟ ᱟᱡ ᱫᱟᱫᱩ ᱟᱨ ᱵᱟᱵᱟ ᱟᱡ ᱵᱟᱵᱟ᱾ ᱫᱤᱭᱮ ᱱᱚᱰᱮ ᱦᱟᱥᱟ ᱞᱤᱧ ᱥᱤᱯᱤᱭᱮᱫᱟ ᱟᱨ ᱫᱟᱜ ᱮ ᱮᱢᱟᱜ ᱛᱟᱦᱮᱸᱫ ᱮᱠᱟᱞᱛᱮ᱾ ᱟᱨ ᱥᱳᱱᱟ ᱧᱮᱞ ᱯᱮ, ᱱᱚᱣᱟ ᱠᱚᱨᱮ ᱠᱤᱰᱚ ᱠᱚᱰᱚ ᱵᱟᱲᱟᱭ ᱠᱟᱱᱟᱭ, ᱟᱹᱪᱩᱨ ᱵᱟᱲᱟᱭ ᱠᱟᱱᱟᱭ᱾ ᱟᱨ ᱱᱚᱜᱼᱚᱭ ᱦᱚᱸᱜᱼᱚ ᱱᱚᱝᱠᱟ ᱦᱟᱥᱟ ᱠᱚ ᱦᱩᱭ ᱠᱟᱱᱟ᱾ ᱟᱨ ᱱᱚᱣᱟ ᱠᱚᱫᱚ ᱠᱤᱱᱛᱩ ᱢᱤᱫ ᱫᱤᱱᱟᱜ ᱵᱷᱤᱰᱤᱭᱳ ᱫᱚ ᱵᱟᱝ ᱠᱟᱱᱟ, 2 ᱫᱤᱱ ᱫᱷᱚᱨᱮᱧ ᱛᱩᱞᱟᱹᱣ ᱠᱟᱫᱟ᱾ ᱟᱨ ᱥᱳᱱᱟ ᱟᱡ ᱵᱟᱵᱟ ᱫᱚ ᱪᱟᱞᱟᱜ ᱞᱟᱹᱜᱤᱫ ᱡᱟᱞ ᱚᱰᱟᱣ᱾ ᱫᱤᱭᱮ ᱩᱱᱤᱭᱟᱜ ᱫᱚ ᱠᱟᱹᱢᱤ ᱪᱷᱩᱴᱤ ᱦᱤᱛᱚᱜ ᱫᱚ, ᱡᱟᱞ ᱚᱰᱟᱣ ᱮ ᱪᱟᱞᱟᱣ ᱮᱱᱟ, ᱢᱟᱱᱮ ᱪᱟᱞᱟᱜ ᱞᱟᱹᱜᱤᱫ ᱮ᱾